ᱡᱚᱦᱟᱨ ᱫᱤᱱᱟᱹᱢ ᱴᱤᱵᱷᱤ ᱨᱮ ᱛᱮᱦᱮᱧᱟᱜ ᱫᱟᱢᱟᱱ ᱫᱟᱢᱟᱱ ᱠᱷᱚᱵᱚᱨ ᱛᱮᱧ ᱥᱮᱴᱮᱨᱮᱱᱟ ᱤᱧ ᱜᱮ ᱥᱚᱨᱮᱱ ᱥᱤᱯᱟᱹᱦᱤ᱾ ᱫᱟᱨᱟᱭ ᱠᱟᱱ 3ᱨᱟ ᱠᱟᱨᱛᱤᱠ ᱵᱟᱸᱠᱩᱲᱟ ᱥᱩᱥᱩᱱᱤᱭᱟᱹ ᱯᱟᱦᱟᱲ ᱡᱟᱯᱟᱜ ᱢᱟᱨᱟᱝ ᱵᱩᱨᱩ ᱛᱷᱟᱱ ᱟᱨ ᱚᱱᱟ ᱛᱷᱟᱱ ᱨᱮ ᱵᱚᱸᱜᱟ ᱵᱩᱨᱩ ᱥᱟᱹᱛ ᱥᱟᱯᱲᱟᱣ ᱠᱟᱹᱢᱤ ᱦᱚᱨᱟ ᱮᱦᱚᱵ ᱮᱱᱟ᱾ ᱪᱚᱞᱚ ᱵᱚᱱ ᱧᱮᱞᱟᱵᱚᱱ ᱱᱤᱛ ᱫᱚ ᱢᱟᱨᱟᱝ ᱵᱩᱨᱩ ᱵᱷᱚᱠᱛᱚ ᱠᱚ ᱪᱮᱫ ᱠᱚ ᱢᱮᱱ ᱮᱫᱟ, ᱟᱸᱡᱚᱢᱟᱵᱚᱱ᱾ ᱵᱟᱲᱟᱭᱟᱯᱮ, ᱡᱟᱣ ᱥᱮᱨᱢᱟ ᱜᱮ ᱱᱮᱥ ᱦᱚᱸ ᱫᱟᱨᱟᱭ ᱠᱟᱱ 3ᱨᱟ ᱠᱟᱨᱛᱤᱠ, 21ᱥᱮ ᱚᱠᱴᱳᱵᱚᱨ, ᱵᱨᱤᱦᱚᱥᱯᱚᱛᱤᱵᱟᱨ, ᱱᱚᱣᱟ ᱥᱩᱥᱱᱤ ᱵᱩᱨᱩ ᱢᱟᱨᱟᱝ ᱵᱩᱨᱩ ᱵᱚᱸᱜᱟ ᱛᱷᱟᱱ ᱨᱮ ᱫᱤᱥᱚᱢ ᱢᱟᱨᱟᱝ ᱵᱩᱨᱩ ᱵᱷᱚᱠᱛᱚ ᱠᱚ ᱞᱟᱹᱜᱤᱫ ᱥᱮ ᱫᱤᱥᱚᱢ ᱨᱮᱱ ᱟᱹᱫᱤᱵᱟᱹᱥᱤ ᱥᱟᱱᱛᱟᱲ ᱠᱚ ᱞᱟᱹᱜᱤᱫ ᱡᱟᱦᱟᱸ ᱵᱚᱸᱜᱟ ᱵᱩᱨᱩ, ᱚᱱᱟ ᱵᱚᱸᱜᱟ ᱵᱩᱨᱩ ᱨᱮᱭᱟᱜ ᱛᱮᱦᱮᱧ ᱫᱚ ᱥᱟᱹᱛ ᱥᱟᱯᱲᱟᱣ ᱯᱨᱚᱥᱛᱩᱛᱤ ᱜᱟᱞᱢᱟᱨᱟᱣ ᱢᱮᱱᱟᱜᱼᱟ ᱢᱟᱸᱡᱟᱱ ᱵᱤᱨ ᱥᱮᱫ᱾ ᱟᱨ ᱛᱮᱦᱮᱧ ᱫᱚ ᱥᱤᱸᱜᱤ ᱢᱟᱦᱟ ᱠᱟᱱᱟ, ᱨᱚᱵᱤᱵᱟᱨ᱾ ᱱᱚᱰᱮ ᱫᱚ ᱯᱨᱚᱛᱛᱮᱠ ᱥᱤᱸᱜᱤ ᱢᱟᱦᱟ ᱨᱮᱜᱮ ᱵᱚᱸᱜᱟ ᱵᱩᱨᱩ ᱫᱮᱵᱟ ᱥᱮᱵᱟ ᱦᱩᱭᱩᱜᱼᱟ᱾ ᱵᱚᱸᱜᱟ ᱵᱩᱨᱩ ᱫᱮᱵᱟ ᱥᱮᱵᱟ ᱦᱚᱸ ᱦᱩᱭᱩᱜ ᱠᱟᱱ ᱜᱮᱭᱟ᱾ ᱱᱚᱰᱮ ᱡᱮ ᱱᱚᱜᱼᱚᱭ ᱟᱯᱮ ᱯᱮ ᱠᱟᱹᱢᱤᱭᱮᱫᱟ ᱯᱮ ᱥᱮ ᱱᱚᱜᱼᱚᱭ ᱱᱚᱣᱟ ᱠᱚᱯᱮ ᱥᱟᱯᱷᱟ ᱥᱟᱹᱯᱷᱤᱭᱮᱫᱟ ᱯᱮ ᱛᱮᱦᱮᱧ ᱠᱷᱚᱱ ᱜᱮ᱾ ᱦᱮᱸ, ᱛᱮᱦᱮᱧ ᱛᱚ ᱵᱳᱫᱷᱚᱭ ᱵᱷᱟᱫᱚᱨ ᱵᱚᱸᱜᱟ ᱨᱮ ᱦᱚᱭᱛᱳ 25 ᱥᱮ 26 ᱫᱤᱱ ᱠᱟᱱᱟ᱾ ᱦᱮᱸ, ᱟᱫᱚ ᱮᱠᱷᱚᱱᱳ ᱱᱚᱜᱼᱚᱭ ᱫᱟᱸᱥᱟᱭ ᱵᱚᱸᱜᱟ ᱦᱚᱸ ᱢᱮᱱᱟᱜ ᱜᱮᱭᱟ ᱟᱨ ᱥᱚᱨᱦᱟᱭ ᱵᱚᱸᱜᱟ 3 ᱫᱤᱱ ᱨᱮᱭᱟᱜ ᱤᱧ ᱟᱸᱡᱚᱢ ᱠᱮᱫᱟ ᱡᱮ ᱱᱚᱰᱮ ᱢᱟᱨᱟᱝ ᱵᱩᱨᱩ ᱫᱮᱵᱟ ᱥᱮᱵᱟ ᱫᱤᱥᱚᱢ ᱦᱚᱲ ᱟᱛᱮ ᱯᱮ ᱵᱚᱸᱜᱟ ᱵᱩᱨᱩᱭᱟ ᱯᱮ, ᱥᱮ ᱪᱮᱫ? ᱦᱮᱸ, ᱟᱫᱚ ᱱᱚᱜᱼᱚᱭ ᱱᱤᱛ ᱠᱷᱚᱱ ᱯᱮ ᱥᱟᱯᱷᱟ ᱥᱟᱹᱯᱷᱤᱭᱮᱫᱟ ᱯᱮ᱾ ᱱᱤᱛ ᱠᱷᱚᱡ ᱥᱟᱯᱷᱟ ᱥᱟᱹᱯᱷᱤ ᱵᱟᱝ ᱦᱩᱭ ᱞᱮᱱ ᱠᱷᱟᱡ ᱵᱟᱝ, ᱠᱟᱹᱢᱤ ᱦᱚᱨᱟ ᱵᱟᱝ ᱞᱟᱦᱟᱜ ᱞᱟᱹᱜᱤᱫᱚᱜᱼᱟ᱾ ᱱᱤᱛ ᱠᱷᱚᱡ ᱵᱟᱢ ᱛᱳᱲᱡᱳᱲ ᱞᱮᱠᱷᱟᱡ ᱫᱚ ᱵᱟᱝ ᱦᱩᱭᱩᱜᱼᱟ᱾ ᱦᱮᱸ, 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 ᱦᱮᱸ᱾ ᱟᱫᱚ ᱱᱚᱣᱟ ᱫᱷᱟᱨᱮ ᱯᱟᱥᱮ ᱟᱵᱚ ᱡᱟᱦᱟᱸ ᱛᱤᱱᱟᱹᱜ ᱢᱮᱱᱟᱜ ᱟᱠᱟᱫ ᱵᱚᱱᱟ, ᱥᱟᱱᱟᱢ ᱦᱚᱲ ᱱᱤᱭᱟᱹ ᱜᱮ ᱱᱚᱣᱟ ᱡᱩᱫᱤ ᱵᱚᱱ ᱠᱟᱹᱢᱤ ᱞᱮᱠᱷᱟᱡ ᱛᱤᱱᱟᱹᱜ ᱱᱟᱯᱟᱭ ᱦᱩᱭ ᱫᱟᱲᱮᱭᱟᱜᱼᱟ᱾ ᱦᱮᱸ, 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 ᱦᱮᱸ᱾ ᱟᱨ ᱱᱟᱯᱟᱭ ᱦᱩᱭ ᱞᱟᱹᱜᱤᱫ ᱛᱮᱜᱮ ᱢᱟ ᱟᱵᱚ ᱵᱟᱵᱚᱱ ᱠᱷᱚᱡᱚᱜ ᱠᱟᱱ᱾ ᱦᱮᱸ ᱛᱚ, ᱦᱮᱸ ᱛᱚ, ᱦᱮᱸ, ᱦᱮᱸ, ᱦᱮᱸ᱾ ᱟᱫᱚ ᱱᱚᱰᱮ ᱡᱮ ᱱᱚᱜᱼᱚᱭ ᱧᱮᱞᱮᱫ ᱠᱚᱣᱟᱧ ᱦᱟᱸᱰᱮ ᱦᱚᱸ ᱵᱚᱸᱜᱟ ᱵᱩᱨᱩᱭᱮᱫᱟ ᱠᱚ, ᱟᱫᱚ ᱡᱚᱛᱚ ᱨᱚᱵᱤᱵᱟᱨ ᱜᱮ ᱵᱚᱸᱜᱟ ᱵᱩᱨᱩ ᱠᱚ ᱦᱩᱭᱩᱜᱼᱟ? ᱦᱮᱸ, ᱥᱟᱱᱟᱢ ᱨᱚᱵᱤᱵᱟᱨ ᱜᱮ ᱵᱚᱸᱜᱟ ᱵᱩᱨᱩ ᱫᱚ ᱦᱩᱭᱩᱜ ᱠᱟᱱ ᱛᱟᱵᱚᱱᱟ᱾ ᱦᱮᱸ, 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 ᱦᱮᱸ᱾ ᱟᱨ ᱡᱟᱣ ᱥᱮᱨᱢᱟ ᱜᱮ ᱱᱚᱰᱮ ᱱᱚᱜᱼᱚᱭ ᱞᱟᱹᱴᱩ ᱢᱟᱨᱟᱝ ᱵᱩᱨᱩ ᱵᱚᱸᱜᱟ ᱦᱟᱸᱜ, ᱡᱟᱦᱟᱸ ᱫᱤᱥᱚᱢ ᱦᱚᱲ ᱟᱛᱮᱫ ᱦᱟᱸᱜ, ᱚᱱᱟ ᱦᱚᱸ᱾ ᱦᱮᱸ, ᱚᱱᱟ ᱦᱚᱸ᱾ ᱦᱮᱸ, ᱚᱱᱟ ᱞᱟᱹᱜᱤᱫ ᱜᱮ ᱱᱚᱰᱮ ᱥᱟᱹᱛ ᱥᱟᱯᱲᱟᱣ ᱦᱩᱭᱩᱜ ᱠᱟᱱᱟ᱾ ᱦᱮᱸ, ᱚᱱᱟ ᱞᱟᱹᱜᱤᱫ ᱜᱮ ᱢᱟ ᱥᱟᱹᱛ ᱥᱟᱯᱲᱟᱣ ᱦᱩᱭᱩᱜ ᱠᱟᱱᱟ᱾ ᱦᱮᱸ, ᱦᱮᱸ᱾ ᱟᱫᱚ ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱦᱩᱭᱩᱜ ᱠᱟᱱ ᱛᱤᱧᱟᱹ ᱯᱟᱱᱢᱩᱱᱤ ᱴᱩᱰᱩ, ᱡᱩᱜᱩᱱᱛᱷᱳᱞ᱾ ᱚ, ᱴᱷᱤᱠ ᱜᱮᱭᱟ, ᱟᱭᱢᱟ ᱥᱟᱨᱦᱟᱣ᱾ ᱦᱮᱸ᱾ ᱚᱠᱟ ᱵᱟᱠᱷᱨᱟ ᱛᱮ ᱱᱚᱰᱮ ᱟᱯᱮ ᱫᱚᱯᱮ ᱠᱟᱹᱢᱤᱭᱮᱫᱟ ᱯᱮ? ᱢᱟᱥᱮ ᱱᱟᱥᱮᱱᱟᱜ ᱜᱚᱢᱠᱮ ᱟᱢ ᱮᱠᱴᱩ᱾ ᱱᱚᱣᱟ ᱫᱚ ᱜᱚᱢᱠᱮ ᱫᱟᱨᱟᱭ ᱠᱟᱱ 3ᱨᱟᱭ ᱠᱟᱨᱛᱤᱠ ᱡᱟᱦᱟᱸ ᱢᱟᱨᱟᱝ ᱵᱩᱨᱩ ᱵᱟৎᱥᱚᱨᱤᱠ ᱵᱚᱸᱜᱟ ᱵᱩᱨᱩ ᱦᱩᱭᱩᱜᱼᱟ᱾ ᱦᱮᱸ᱾ ᱟᱫᱚ ᱟᱞᱮ ᱠᱚᱫᱚ ᱢᱟᱨᱟᱝ ᱵᱩᱨᱩ ᱵᱷᱚᱠᱛᱚ ᱠᱚ ᱱᱚᱣᱟ ᱠᱟᱹᱢᱤ ᱥᱟᱯᱲᱟᱣ ᱞᱮ ᱫᱷᱩᱨᱟᱹᱣ ᱠᱟᱱᱟ᱾ ᱱᱚᱣᱟ ᱠᱚᱨᱮ ᱛᱩᱫ ᱯᱷᱟᱨᱪᱟ ᱯᱷᱟᱹᱨᱪᱤᱭᱮᱫᱟ᱾ ᱱᱚᱣᱟ ᱠᱚᱨᱮ ᱫᱚ ᱦᱟᱸᱜ ᱫᱤᱥᱚᱢ ᱨᱮᱱ ᱡᱟᱦᱟᱸ ᱛᱤᱱᱟᱹᱜ ᱱᱩᱠᱩ ᱢᱟᱨᱟᱝ ᱵᱩᱨᱩ ᱨᱮᱱ ᱵᱷᱚᱠᱛᱚ ᱠᱚ ᱦᱤᱡᱩᱜ ᱟᱠᱚ, ᱱᱩᱠᱩ ᱠᱚ ᱱᱚᱣᱟ ᱠᱚᱨᱮ ᱫᱚ ᱯᱨᱚᱥᱟᱫ ᱠᱚ ᱫᱮᱵᱟ ᱥᱮᱵᱟ ᱦᱚᱪᱚ ᱠᱚ ᱦᱩᱭᱩᱜᱼᱟ᱾ ᱡᱟᱨ ᱡᱚᱱᱱᱚ ᱜᱮ ᱟᱞᱮ ᱫᱚ ᱱᱚᱜᱼᱚᱭ ᱱᱤᱛ ᱠᱷᱚᱱ ᱜᱮ ᱥᱟᱯᱲᱟᱣ ᱨᱮᱭᱟᱜ ᱠᱟᱹᱢᱤ ᱦᱚᱨᱟ ᱨᱮ ᱫᱷᱩᱨᱟᱹᱣ ᱠᱟᱱᱟᱞᱮ᱾ ᱦᱮᱸ, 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 ᱦᱮᱸ᱾ ᱟᱫᱚ ᱦᱳᱭ, ᱮᱠᱷᱚᱱᱳ ᱛᱚ ᱫᱚᱢᱮ ᱫᱤᱱ ᱢᱟ ᱥᱚᱢᱚᱭ ᱢᱟ ᱢᱮᱱᱟᱜ ᱜᱮ, ᱟᱫᱚ ᱮᱱᱛᱮ ᱨᱮᱦᱚᱸ ᱱᱤᱛ ᱠᱷᱚᱱ ᱯᱮ ᱥᱟᱯᱷᱟᱭ ᱫᱟ ᱯᱮ᱾ ᱟᱫᱚ ᱜᱚᱢᱠᱮ, ᱱᱚᱣᱟ ᱫᱚ ᱠᱟᱹᱢᱤ ᱜᱮ ᱩᱱᱟᱹᱜ ᱜᱟᱱ ᱜᱮ ᱢᱮᱱᱟᱜ ᱟᱠᱟᱫ ᱛᱟᱵᱚᱱᱟ ᱦᱟᱸᱜ᱾ ᱦᱮᱸ, ᱦᱮᱸ, ᱦᱮᱸ᱾ ᱥᱟᱯᱷᱟ ᱥᱟᱹᱯᱷᱤ ᱠᱷᱚᱡ, ᱦᱮᱸ, ᱫᱤᱥᱚᱢ ᱥᱟᱸᱜᱷᱟᱨ ᱠᱷᱚᱡ, ᱫᱤᱥᱚᱢ ᱨᱮᱱ ᱡᱟᱦᱟᱸ ᱛᱤᱱᱟᱹᱜ ᱢᱟᱹᱡᱷᱤ ᱠᱚ ᱢᱮᱱᱟᱜ ᱠᱚᱣᱟ, ᱢᱟᱹᱡᱷᱤ ᱦᱚᱯᱚᱱ ᱠᱚ ᱢᱮᱱᱟᱜ ᱠᱚᱣᱟ, ᱱᱩᱠᱩ ᱠᱚ ᱵᱟᱲᱟᱭ ᱦᱚᱪᱚ ᱠᱚ, ᱱᱮᱣᱛᱟ ᱜᱤᱨᱟᱹ ᱠᱚ ᱟᱥᱮᱱ ᱦᱩᱭᱩᱜᱼᱟ᱾ ᱡᱟᱨ ᱡᱚᱱᱱᱚ ᱜᱮ ᱟᱫᱚ ᱱᱚᱣᱟ ᱠᱚ ᱠᱟᱹᱢᱤ ᱢᱟᱲᱟᱝ ᱛᱮᱞᱮ ᱠᱟᱹᱢᱤ ᱞᱮ ᱫᱷᱩᱨᱟᱹᱣ ᱠᱟᱱᱟ ᱱᱤᱛ ᱠᱷᱚᱱᱟᱜ ᱜᱮ᱾ ᱦᱮᱸ, ᱦᱮᱸ᱾ ᱞᱮᱠᱷᱟ ᱫᱤᱱ ᱨᱮ ᱫᱚᱢᱮ ᱥᱚᱢᱚᱭ ᱢᱮᱱᱟᱜ ᱨᱮᱦᱚᱸ ᱠᱤᱱᱛᱩ ᱟᱞᱮ ᱴᱷᱮᱱ ᱫᱚ ᱵᱟᱹᱱᱩᱜ ᱟᱠᱟᱫᱟ᱾ ᱦᱮᱸ, ᱦᱮᱸ᱾ ᱟᱫᱚ ᱱᱮᱥ ᱫᱚ ᱛᱤᱥ ᱯᱟᱲᱟᱜ ᱠᱟᱱᱟ ᱱᱚᱣᱟ ᱫᱚ? ᱥᱮ ᱱᱮᱥ ᱵᱚᱞᱛᱮ ᱱᱚᱣᱟ ᱫᱚ ᱠᱚᱭᱞᱤ ᱠᱚᱨᱟ ᱢᱮᱱᱟᱜᱼᱟ, 3 ᱠᱟᱨᱛᱤᱠ᱾ ᱦᱮᱸ, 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 ᱦᱮᱸ᱾ ᱚ, 3 ᱠᱟᱨᱛᱤᱠ, ᱡᱟᱣ ᱥᱮᱨᱢᱟ ᱜᱮ 3 ᱠᱟᱨᱛᱤᱠ᱾ ᱦᱮᱸ, ᱡᱟᱣ ᱥᱮᱨᱢᱟ ᱜᱮ 3 ᱠᱟᱨᱛᱤᱠ ᱜᱮ ᱱᱚᱣᱟ ᱫᱚ ᱦᱩᱭᱩᱜᱼᱟ᱾ ᱦᱮᱸ, ᱟᱫᱚ ᱱᱮᱥ ᱫᱚ 3 ᱠᱟᱨᱛᱤᱠ ᱫᱚ 21 ᱚᱠᱴᱳᱵᱚᱨ ᱯᱟᱲᱟᱜ ᱠᱟᱱᱟ᱾ ᱦᱮᱸ, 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 ᱦᱮᱸ᱾ ᱦᱮᱸ, ᱵᱨᱤᱦᱚᱥᱯᱚᱛᱤᱵᱟᱨ ᱯᱟᱲᱟᱜ ᱠᱟᱱᱟ᱾ ᱦᱳᱭ, ᱦᱳᱭ, ᱦᱳᱭ᱾ ᱦᱮᱸ, ᱟᱫᱚ 2 ᱠᱟᱨᱛᱤᱠ ᱫᱚ ᱥᱚᱨᱦᱟᱭ ᱵᱚᱸᱜᱟ ᱨᱮᱭᱟᱜ ᱫᱚᱥᱨᱟ ᱫᱤᱱ ᱦᱤᱞᱳᱜ ᱫᱚ ᱱᱚᱰᱮ ᱫᱚ ᱢᱟᱨᱟᱝ ᱵᱩᱨᱩ ᱡᱟᱜᱟᱣ ᱦᱩᱭᱩᱜᱼᱟ, ᱥᱮ ᱪᱮᱫ? ᱦᱳᱭ, ᱦᱳᱭ, ᱡᱟᱜᱟᱣ ᱦᱩᱭᱩᱜᱼᱟ, ᱱᱚᱰᱮ ᱧᱤᱫᱟᱹ ᱡᱟᱜᱽᱨᱚᱱ ᱦᱩᱭᱩᱜᱼᱟ᱾ ᱦᱮᱸ, ᱟᱫᱚ ᱪᱮᱫ ᱞᱮᱠᱟ ᱫᱮᱥ ᱫᱤᱥᱚᱢ ᱨᱮᱱ ᱟᱵᱚᱨᱮᱱ ᱥᱟᱱᱛᱟᱲ ᱟᱹᱫᱤᱵᱟᱹᱥᱤ ᱠᱚ ᱥᱮ ᱢᱟᱨᱟᱝ ᱵᱩᱨᱩ ᱵᱷᱚᱠᱛᱚ ᱠᱚᱠᱚ ᱦᱤᱡᱩᱜ ᱟᱠᱚ ᱩᱱ ᱥᱚᱢᱚᱭ? ᱟᱹᱰᱤ, ᱟᱹᱰᱤ, ᱟᱹᱰᱤ ᱥᱟᱺᱜᱤᱧ ᱠᱚᱨᱮᱱ ᱠᱚ ᱦᱤᱡᱩᱜᱼᱟ, ᱟᱹᱰᱤ ᱥᱟᱺᱜᱤᱧ ᱠᱚᱨᱮᱱ ᱠᱚ ᱥᱮᱴᱮᱨᱚᱜᱼᱟ ᱢᱟᱨᱟᱝ ᱵᱩᱨᱩ ᱵᱷᱚᱠᱛᱚ᱾ ᱦᱮᱸ᱾ ᱦᱮᱸ, ᱦᱮᱸ᱾ ᱵᱟᱨ ᱪᱟᱠᱟ ᱛᱮ, ᱯᱩᱱ ᱪᱟᱠᱟ ᱛᱮ, ᱰᱩᱞᱩᱝ ᱜᱟᱹᱰᱤ ᱛᱮ, ᱱᱟᱱᱟ ᱨᱚᱠᱚᱢ ᱵᱷᱟᱵᱽ ᱛᱮ ᱡᱟᱦᱟᱸᱭ ᱜᱮ ᱡᱟᱦᱟᱸ ᱞᱮᱠᱟ ᱠᱟᱛᱮ ᱜᱮ ᱫᱚᱢᱮ ᱠᱚ ᱥᱮᱴᱮᱨᱚᱜᱼᱟ᱾ ᱯᱟᱱᱰᱩᱣᱟ ᱢᱩᱞᱩᱠ ᱯᱟᱱᱰᱩᱣᱟ ᱯᱤᱲ ᱟᱹᱨᱩ ᱯᱷᱮᱨᱟᱣ ᱥᱮ ᱠᱮᱴᱮᱡ ᱨᱩᱣᱟᱹᱲ ᱠᱟᱹᱢᱤ ᱦᱚᱨᱟ ᱥᱟᱹᱛ ᱮᱱᱟ᱾ ᱪᱚᱞᱚ ᱵᱚᱱ ᱱᱤᱛ ᱫᱚ ᱯᱟᱱᱰᱩᱣᱟ ᱯᱤᱲ ᱯᱟᱨᱜᱟᱱᱟ ᱵᱟᱵᱟ ᱠᱚᱣᱟᱜ ᱩᱯᱨᱩᱢ ᱵᱚᱱ ᱦᱟᱛᱟᱣ ᱞᱮᱜᱮ᱾ ᱜᱚᱢᱠᱮ, ᱛᱮᱦᱮᱧ ᱱᱤᱭᱟᱹ ᱢᱮᱲᱮᱯᱟᱲᱟ ᱟᱛᱳ ᱨᱮᱯᱮ ᱡᱟᱣᱨᱟ ᱟᱠᱟᱱ ᱫᱚ, ᱛᱮᱦᱮᱧ ᱫᱚ ᱪᱮᱫ ᱠᱟᱹᱢᱤ ᱯᱮ ᱥᱟᱵ ᱞᱮᱫ ᱛᱟᱵᱚᱱᱟ, ᱚᱱᱟ ᱵᱟᱠᱷᱨᱟ ᱛᱮ ᱡᱩᱫᱤ ᱵᱤᱱ ᱞᱟᱹᱭᱟ, ᱟᱨ ᱟᱹᱵᱤᱱᱟᱜ ᱩᱯᱨᱩᱢ᱾ ᱟᱹᱞᱤᱧᱟᱜ ᱩᱯᱨᱩᱢ ᱫᱚ, ᱤᱧᱟᱹᱜ ᱧᱩᱛᱩᱢ ᱫᱚ ᱥᱩᱫᱷᱤᱨ ᱢᱩᱨᱢᱩ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱟᱹᱱᱰᱩᱣᱟᱹ ᱢᱩᱞᱩᱠ ᱨᱮᱱ ᱯᱟᱨᱟᱱᱤᱠ ᱵᱟᱵᱟ ᱠᱟᱹᱱᱟᱹᱧ᱾ ᱟᱨ ᱱᱚᱰᱮ ᱥᱮᱴᱮᱨ ᱢᱮᱱᱟᱭ ᱛᱟᱵᱚᱱᱟᱭ, ᱱᱚᱰᱮ ᱥᱮᱴᱮᱨ ᱢᱮᱱᱟᱭ ᱛᱟᱵᱚᱱᱟᱭ ᱯᱟᱹᱱᱰᱩᱣᱟᱹ ᱢᱩᱞᱩᱠ ᱨᱮᱱ ᱯᱟᱨᱜᱟᱱᱟ ᱵᱟᱵᱟ ᱵᱤᱯᱩᱞ ᱦᱟᱸᱥᱫᱟ, ᱟᱨ ᱥᱮᱴᱮᱨ ᱢᱮᱱᱟᱭ ᱛᱟᱵᱚᱱᱟᱭ ᱯᱟᱹᱱᱰᱩᱣᱟᱹ ᱢᱩᱞᱩᱠ ᱨᱮᱱ ᱡᱚᱜᱽ ᱯᱟᱨᱜᱟᱱᱟ ᱵᱟᱵᱟ ᱨᱚᱵᱤᱱ ᱵᱟᱥᱠᱮ᱾ ᱟᱨ ᱛᱮᱦᱮᱧ ᱫᱚᱞᱮ ᱱᱚᱰᱮ ᱫᱚᱞᱮ ᱦᱮᱡ ᱟᱠᱟᱱᱟ ᱯᱟᱹᱱᱰᱩᱣᱟᱹ ᱢᱩᱞᱩᱠ ᱵᱮᱲᱦᱟᱭ ᱛᱮ ᱢᱮᱱᱟᱜ ᱡᱟᱦᱟᱸ ᱯᱟᱹᱱᱰᱩᱣᱟᱹ ᱯᱤᱲ ᱢᱮᱱᱟᱜ ᱫᱚ, ᱱᱚᱣᱟ ᱯᱤᱲ ᱫᱚ ᱫᱩᱲᱩᱡ ᱧᱟᱢ ᱞᱮᱱᱟ᱾ ᱚᱱᱟ ᱛᱮᱦᱮᱧ ᱞᱮ ᱟᱹᱨᱩ ᱠᱮᱫᱟ ᱥᱮ ᱞᱮ ᱠᱮᱴᱮᱡ ᱨᱩᱣᱟᱹᱲ ᱠᱮᱫᱟ᱾ ᱟᱨ ᱯᱟᱨᱜᱟᱱᱟ ᱞᱮᱠᱟᱛᱮ, ᱚᱱᱟ ᱠᱟᱜᱚᱡᱽ ᱫᱮᱱ᱾ ᱯᱤᱲ ᱯᱟᱨᱜᱟᱱᱟ ᱞᱮᱠᱟ ᱛᱮᱫᱚ ᱵᱟᱯᱤ ᱢᱟᱱᱰᱤ, ᱡᱟᱦᱟᱸ ᱫᱚ ᱥᱩᱠᱟᱱᱛᱚ ᱢᱟᱱᱰᱤ ᱛᱟᱭ ᱧᱩᱛᱩᱢ, ᱩᱱᱤᱭᱟᱜ ᱚᱲᱟᱜ ᱫᱚ ᱯᱟᱺᱰᱩᱣᱟᱹ ᱡᱟᱜᱽᱨᱚᱱ ᱴᱚᱞᱟ ᱨᱮ᱾ ᱟᱨ ᱱᱩᱭ ᱫᱚ ᱱᱩᱭ ᱴᱤᱡ ᱠᱟᱱᱟᱭ᱾ ᱦᱮᱸ, ᱟᱪᱪᱷᱟ, ᱡᱚᱜᱽ ᱯᱟᱨᱜᱟᱱᱟ ᱞᱮᱠᱟᱛᱮ ᱞᱮ ᱧᱟᱢ ᱟᱠᱟᱫᱮᱭᱟ ᱵᱨᱤᱱᱫᱟᱵᱚᱱ ᱥᱚᱨᱮᱱ᱾ ᱱᱩᱭ ᱫᱚ ᱱᱩᱭᱴᱟᱜ ᱠᱟᱱᱟᱭ, ᱱᱩᱭᱟᱜ ᱚᱲᱟᱜ ᱫᱚ ᱯᱟᱺᱰᱩᱣᱟᱹ ᱠᱟᱠᱩᱞᱤ ᱥᱤᱱᱮᱢᱟ ᱠᱩᱰᱟᱹᱢ ᱢᱤᱨᱟᱹᱯᱟᱲᱟ᱾ ᱟᱪᱪᱷᱟ, ᱜᱚᱰᱮᱛ ᱞᱮᱠᱟᱛᱮ ᱞᱮ ᱧᱟᱢ ᱟᱠᱟᱫᱮᱭᱟ ᱥᱳᱢᱮᱱ ᱠᱤᱥᱠᱩ᱾ ᱱᱩᱭ ᱫᱚ ᱱᱩᱭᱴᱟᱝ ᱠᱟᱱᱟᱭ, ᱥᱳᱢᱮᱱ ᱠᱤᱥᱠᱩ᱾ ᱟᱨ ᱱᱩᱭᱟᱜ ᱚᱲᱟᱜ ᱫᱚ ᱯᱟᱺᱰᱩᱣᱟᱹ ᱢᱤᱨᱟᱹᱯᱟᱲᱟ ᱠᱟᱠᱩᱞᱤ ᱥᱤᱱᱮᱢᱟ ᱠᱩᱰᱟᱹᱢ ᱜᱮ᱾ ᱟᱪᱪᱷᱟ, ᱯᱟᱨᱟᱱᱤᱠ ᱞᱮᱠᱟᱛᱮ ᱧᱟᱢ ᱦᱩᱭ ᱟᱠᱟᱱᱟ ᱞᱚᱠᱠᱷᱚᱱ ᱢᱩᱨᱢᱩ᱾ ᱱᱩᱭ ᱫᱚ ᱱᱩᱭ ᱠᱟᱱ ᱛᱟᱵᱚᱱᱟᱭ᱾ ᱱᱩᱭᱟᱜ ᱚᱲᱟᱜ ᱦᱚᱸ ᱯᱟᱺᱰᱩᱣᱟᱹ ᱠᱟᱠᱩᱞᱤ ᱥᱤᱱᱮᱢᱟ ᱠᱩᱰᱟᱹᱢ ᱢᱤᱨᱟᱹᱯᱟᱲᱟ ᱟᱛᱳ ᱨᱮ᱾ ᱟᱨ ᱥᱩᱥᱟᱹᱨᱤᱭᱟᱹ ᱞᱮᱠᱟᱛᱮ ᱧᱟᱢ ᱦᱩᱭ ᱟᱠᱟᱱᱟ ᱨᱟᱡᱩ ᱢᱩᱨᱢᱩ᱾ ᱱᱩᱭᱟᱜ ᱚᱲᱟᱜ ᱫᱚ ᱯᱟᱺᱰᱩᱣᱟᱹ ᱡᱟᱜᱽᱨᱚᱱ ᱴᱚᱞᱟ᱾ ᱱᱩᱠᱩ ᱱᱤᱛᱚᱜ ᱱᱚᱣᱟ ᱯᱟᱺᱰᱩᱣᱟᱹ ᱯᱤᱲ ᱨᱮᱱᱟᱜ ᱫᱟᱭᱤᱛᱛᱚ ᱨᱮ ᱠᱚ ᱜᱚᱜ ᱠᱮᱫᱟ ᱨᱟᱹᱥᱠᱟᱹ ᱥᱟᱺᱦᱤᱡ ᱛᱮ᱾ ᱟᱨ ᱱᱤᱭᱟᱹ ᱯᱚᱨ ᱠᱷᱚᱱ ᱯᱟᱺᱰᱩᱣᱟᱹ ᱨᱮᱱ ᱛᱤᱱᱟᱹᱜ ᱜᱟᱱ ᱥᱟᱱᱛᱟᱲ ᱢᱮᱱᱟᱜ ᱠᱚᱣᱟ, ᱛᱤᱱᱟᱹᱜ ᱜᱟᱱ ᱢᱟᱹᱡᱷᱤ ᱵᱟᱵᱟ ᱠᱚ ᱢᱮᱱᱟᱜ ᱠᱚᱣᱟ, ᱱᱩᱠᱩ ᱥᱟᱶᱛᱮ ᱯᱟᱨᱜᱟᱱᱟ ᱢᱚᱦᱚᱞᱟᱜ ᱟᱹᱨᱤ ᱛᱟᱞᱟᱛᱮ ᱱᱩᱠᱩ ᱥᱟᱶᱛᱮ ᱥᱩᱠ ᱫᱩᱠ ᱠᱚ ᱮᱯᱮᱢ ᱪᱟᱯᱟᱞᱚᱜᱼᱟ᱾ ᱚᱱᱟ ᱨᱮᱱᱟᱜ ᱠᱟᱹᱢᱤ ᱜᱮ ᱛᱮᱦᱮᱧ ᱱᱚᱣᱟ ᱢᱤᱨᱟᱹᱯᱟᱲᱟ ᱢᱟᱹᱡᱷᱤ ᱪᱷᱟᱴᱠᱟ ᱨᱮ ᱠᱟᱹᱢᱤ ᱥᱟᱹᱛ ᱮᱱᱟ᱾ ᱟᱪᱪᱷᱟ ᱜᱚᱢᱠᱮ, ᱛᱮᱦᱮᱧ ᱱᱤᱭᱟᱹ ᱜᱟᱯᱟᱞᱢᱟᱨᱟᱣ ᱨᱮ ᱢᱩᱞᱩᱠ ᱠᱷᱚᱱ ᱚᱠᱚᱭ ᱠᱚ ᱜᱚᱢᱠᱮ ᱠᱚᱠᱚ ᱥᱮᱴᱮᱨ ᱞᱮᱱ ᱛᱟᱵᱚᱱᱟ? ᱢᱩᱞᱩᱠ ᱠᱷᱚᱱ ᱠᱚ ᱥᱮᱴᱮᱨ ᱞᱮᱱᱟ ᱢᱩᱞᱩᱠ ᱯᱟᱨᱜᱟᱱᱟ ᱵᱤᱯᱩᱞ ᱦᱟᱸᱥᱫᱟ, ᱢᱩᱞᱩᱠ ᱡᱚᱜᱽ ᱯᱟᱨᱜᱟᱱᱟ ᱨᱚᱵᱤᱱ ᱵᱟᱥᱠᱮ, ᱟᱨ ᱢᱩᱞᱩᱠ ᱨᱮᱱ ᱢᱟᱨᱮ ᱜᱚᱰᱮᱛ ᱢᱟᱱᱤᱠ ᱥᱚᱨᱮᱱ, ᱟᱨ ᱢᱩᱞᱩᱠ ᱯᱟᱨᱟᱱᱤᱠ ᱫᱚ ᱤᱧ ᱜᱮ ᱥᱩᱫᱷᱤᱨ ᱢᱩᱨᱢᱩ᱾ ᱚᱱᱟ ᱥᱟᱶᱛᱮ ᱥᱩᱥᱟᱹᱨᱤᱭᱟᱹ ᱥᱮᱴᱮᱨ ᱢᱮᱱᱟᱭ ᱛᱟᱵᱚᱱᱟᱭ ᱨᱟᱢᱠᱟᱱᱛᱤ ᱦᱟᱸᱥᱫᱟ᱾ ᱚᱠᱟᱭᱮᱱ ᱛᱤᱧᱟᱹ? ᱨᱟᱢᱠᱟᱱᱛᱤ ᱦᱟᱸᱥᱫᱟ᱾ ᱥᱩᱥᱟᱹᱨᱤᱭᱟᱹ ᱥᱮᱴᱮᱨ ᱢᱮᱱᱟᱭᱟ ᱱᱚᱣᱟ ᱯᱨᱚᱫᱤᱯ ᱢᱟᱱᱰᱤ, ᱟᱨ ᱦᱩᱜᱽᱞᱤ ᱡᱮᱞᱟ ᱨᱮᱱ ᱡᱚᱜᱚ ᱯᱟᱨᱜᱟᱱᱟ ᱞᱚᱵᱟᱱ ᱢᱩᱨᱢᱩ, ᱡᱚᱜᱚ ᱜᱚᱰᱮᱛ ᱞᱚᱵᱟᱱ ᱢᱩᱨᱢᱩ᱾ ᱚᱱᱟ ᱥᱟᱶᱛᱮ ᱟᱵᱚ ᱱᱚᱣᱟ ᱯᱟᱺᱰᱩᱣᱟᱹ ᱡᱟᱯᱟᱜ ᱨᱮᱜᱮ ᱢᱮᱱᱟᱜ ᱱᱚᱣᱟ ᱠᱷᱤᱨᱠᱷᱩᱱᱰᱤ ᱱᱟᱢᱟᱡᱽ ᱜᱨᱟᱢ ᱯᱤᱲ ᱨᱮᱱ ᱯᱟᱨᱟᱱᱤᱠ ᱨᱚᱢᱮᱥ ᱢᱩᱨᱢᱩ, ᱟᱨ ᱚᱱᱟ ᱥᱟᱶᱛᱮ ᱟᱨᱦᱚᱸ ᱥᱮᱴᱮᱨ ᱢᱮᱱᱟᱭ ᱛᱟᱵᱚᱱᱟᱭ ᱥᱚᱨᱟᱭ ᱛᱤᱱᱱᱟ ᱯᱤᱲ ᱨᱮᱱ ᱯᱟᱨᱜᱟᱱᱟ ᱥᱩᱠᱞᱟᱞ ᱠᱤᱥᱠᱩ᱾ ᱱᱤᱠᱩ ᱠᱚᱜᱮ ᱥᱮᱴᱮᱨ ᱠᱚ ᱛᱟᱦᱮᱸ ᱠᱟᱱᱟ᱾ ᱱᱩᱠᱩ ᱠᱚᱣᱟᱜ ᱥᱮᱴᱮᱨ ᱛᱟᱞᱟ ᱛᱮᱜᱮ, ᱚᱱᱟ ᱥᱟᱶᱛᱮ ᱤᱴᱮᱡᱚᱱᱟ ᱠᱷᱚᱱᱱᱟᱱ ᱯᱤᱲ ᱨᱮᱱ ᱥᱩᱥᱟᱹᱨᱤᱭᱟᱹ ᱜᱚᱢᱠᱮ ᱦᱚᱸ ᱥᱮᱴᱮᱨ ᱢᱮᱱᱟᱭ ᱛᱟᱵᱚᱱᱟᱭ᱾ ᱱᱩᱠᱩ ᱥᱟᱱᱟᱢ ᱯᱟᱨᱜᱟᱱᱟ ᱠᱚᱣᱟᱜ ᱥᱟᱹᱦᱤ ᱡᱩᱨᱤ ᱛᱮ ᱥᱮ ᱥᱟᱱᱟᱢ ᱯᱤᱲ ᱠᱚᱣᱟᱜ ᱥᱟᱹᱦᱤ ᱡᱩᱨᱤ ᱛᱮᱜᱮ ᱛᱮᱦᱮᱧ ᱯᱟᱺᱰᱩᱣᱟᱹ ᱯᱤᱲ ᱟᱹᱨᱩ ᱨᱩᱣᱟᱹᱲ ᱥᱮ ᱠᱮᱴᱮᱡ ᱨᱩᱣᱟᱹᱲ ᱮᱱᱟ᱾ ᱱᱤᱭᱟᱹ ᱯᱚᱨ ᱠᱷᱚᱱ ᱱᱟᱭᱛᱮ ᱱᱟᱯᱟᱭ ᱛᱮ ᱱᱚᱣᱟ ᱯᱟᱺᱰᱩᱣᱟᱹ ᱨᱮᱱ ᱥᱟᱱᱛᱟᱲ ᱠᱚᱣᱟᱜ ᱥᱚᱢᱟᱡᱽ ᱨᱮᱱᱟᱜ ᱠᱟᱹᱢᱤ ᱠᱚ ᱞᱟᱦᱟ ᱤᱫᱤᱭᱟ ᱯᱤᱲ ᱨᱮᱱ ᱯᱟᱨᱜᱟᱱᱟ ᱵᱟᱵᱟ ᱛᱟᱠᱚ᱾ ᱥᱟᱶᱛᱮ ᱡᱟᱦᱟᱸ ᱟᱵᱚᱣᱟᱜ ᱥᱚᱨᱠᱟᱨᱤ ᱵᱷᱟᱵᱽᱛᱮ ᱥᱮ ᱥᱚᱝᱵᱤᱫᱷᱟᱱᱤᱠ ᱞᱮᱠᱟᱛᱮ ᱢᱳᱣᱞᱤᱠ ᱚᱫᱷᱤᱠᱟᱨ ᱢᱮᱱᱟᱜ ᱛᱟᱵᱚᱱᱟ, ᱱᱚᱣᱟ ᱨᱮᱱᱟᱜ ᱡᱳᱲᱳ ᱠᱚᱦᱚᱸ ᱥᱚᱨᱠᱟᱨ ᱵᱟᱦᱟᱫᱩᱨ ᱴᱷᱮᱱ ᱠᱷᱚᱱ ᱠᱚᱭ ᱟᱹᱜᱩ ᱠᱟᱛᱮᱫ ᱥᱮ ᱚᱫᱷᱤᱠᱟᱨ ᱟᱹᱜᱩ ᱠᱟᱛᱮᱫ ᱱᱩᱠᱩ ᱠᱚ ᱥᱟᱱᱛᱟᱲ ᱢᱚᱦᱚᱞ ᱛᱟᱞᱟ ᱨᱮᱠᱚ ᱵᱤᱞᱤ ᱵᱚᱱᱴᱚᱱᱟ, ᱱᱚᱣᱟ ᱯᱨᱚᱛᱤᱥᱨᱩᱛᱤ ᱠᱚ ᱦᱟᱛᱟᱣ ᱠᱮᱫᱟ᱾ ᱱᱤᱭᱟᱹ ᱛᱟᱭᱚᱢ ᱫᱚ ᱤᱧ ᱱᱚᱣᱟ ᱯᱤᱲ ᱨᱮᱱ ᱯᱟᱨᱜᱟᱱᱟ ᱵᱟᱵᱟ ᱢᱤᱫ ᱵᱟᱨ ᱠᱟᱛᱷᱟ ᱦᱩᱰᱤᱧ ᱥᱟᱺᱦᱤᱡ ᱛᱮ ᱨᱚᱲ ᱞᱟᱹᱜᱤᱫ ᱤᱧ ᱱᱮᱦᱚᱨᱟᱭ ᱠᱟᱱ ᱛᱟᱵᱚᱱᱟ᱾ ᱦᱮᱸ, ᱟᱞᱮ ᱫᱚ ᱡᱷᱚᱛᱚ ᱢᱤᱫ ᱥᱟᱶ ᱛᱮᱞᱮ ᱠᱟᱹᱢᱤᱭᱟ᱾ ᱡᱟᱦᱟᱱᱟᱜ ᱥᱩᱵᱤᱫᱷᱟ ᱚᱥᱩᱵᱤᱫᱷᱟ ᱧᱮᱞ ᱡᱚᱝ ᱟᱞᱮ᱾ ᱟᱨ ᱡᱷᱚᱛᱚ ᱦᱚᱲ ᱥᱟᱶᱛᱮ ᱜᱚᱲᱚ ᱥᱚᱯᱚᱦᱚᱫ ᱛᱮ ᱠᱟᱹᱢᱤᱭᱟᱞᱮ᱾ ᱟᱪᱪᱷᱟ, ᱯᱟᱺᱰᱩᱣᱟᱹ ᱢᱩᱞᱩᱠ ᱨᱮᱱ ᱯᱟᱨᱜᱟᱱᱟ ᱵᱟᱵᱟ᱾ ᱱᱚᱝᱠᱟ ᱜᱮ ᱱᱤᱭᱟᱹ ᱯᱟᱺᱰᱩᱣᱟᱹ ᱢᱩᱞᱩᱠ ᱨᱮᱱᱟᱜ ᱥᱟᱱᱟᱢ ᱯᱤᱲ ᱛᱷᱟᱹᱲᱤ ᱨᱮ ᱱᱚᱝᱠᱟᱱ ᱠᱟᱹᱢᱤ ᱦᱚᱨᱟ ᱥᱟᱵ ᱟᱠᱟᱱᱟ, ᱥᱮ ᱠᱟᱹᱢᱤ ᱦᱚᱨᱟ ᱮᱛᱚᱦᱚᱵ ᱟᱠᱟᱱᱟ᱾ ᱡᱟᱦᱟᱸ ᱯᱤᱲ ᱠᱚ ᱠᱟᱹᱴᱤᱡ ᱫᱩᱲᱩᱡ ᱞᱮᱱ ᱛᱟᱵᱚᱱᱟ, ᱚᱱᱟ ᱠᱚ ᱟᱵᱟᱨ ᱱᱟᱣᱟ ᱠᱟᱨᱛᱮ ᱟᱹᱨᱩ ᱯᱷᱮᱨᱟᱣ ᱛᱟᱞᱟᱛᱮ ᱱᱩᱠᱩ ᱪᱮᱸᱜᱷᱟᱣ, ᱛᱮᱦᱮᱧ ᱚᱱᱟ ᱠᱟᱹᱢᱤ ᱦᱚᱨᱟ ᱜᱮ ᱥᱟᱨ ᱥᱟᱹᱜᱩᱱ ᱮᱱᱟ᱾ ᱯᱟᱺᱰᱩᱣᱟᱹ ᱯᱤᱲ ᱟᱨ ᱯᱟᱨᱜᱟᱱᱟ ᱵᱟᱵᱟ ᱛᱟᱠᱚ ᱟᱹᱨᱩ ᱯᱷᱮᱨᱟᱣ ᱦᱩᱭᱱᱟ, ᱡᱟᱦᱟᱸ ᱫᱚ ᱠᱮᱴᱮᱡ ᱥᱟᱺᱦᱤᱡ ᱠᱚ ᱠᱟᱹᱢᱤᱭᱟ, ᱥᱟᱶᱛᱟ ᱨᱮᱠᱚ ᱠᱟᱹᱢᱤᱭᱟ᱾ ᱛᱮᱦᱮᱧᱟᱜ ᱱᱤᱭᱟᱹ ᱠᱟᱹᱢᱤ ᱥᱟᱨ ᱥᱟᱹᱜᱩᱱ ᱮᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱺᱰᱩᱣᱟᱹ ᱢᱩᱞᱩᱠᱟᱜ ᱩᱭᱦᱟᱹᱨ ᱵᱷᱟᱵᱽᱱᱟ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱺᱰᱩᱣᱟᱹ ᱢᱩᱞᱩᱠᱟᱜ ᱩᱭᱦᱟᱹᱨ ᱵᱷᱟᱵᱽᱱᱟ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱯᱟᱺᱰᱩᱣᱟᱹ ᱯᱤᱲ ᱢᱚᱦᱚᱞᱟᱜ ᱠᱟᱹᱢᱤ ᱦᱚᱨᱟ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱯᱟᱺᱰᱩᱣᱟᱹ ᱯᱤᱲ ᱢᱚᱦᱚᱞᱟᱜ ᱠᱟᱹᱢᱤ ᱦᱚᱨᱟ ᱥᱟᱨ ᱠᱚ ᱥᱟᱹᱜᱩᱱ ᱠᱚ᱾ ᱥᱟᱨ ᱠᱚ ᱥᱟᱹᱜᱩᱱ ᱠᱚ᱾ ᱡᱟᱹᱛ ᱛᱟᱢ ᱫᱷᱚᱨᱚᱢ ᱛᱟᱢ᱾ ᱩᱨᱩᱢ ᱛᱟᱢ ᱫᱚᱦᱚᱭ ᱛᱟᱢ᱾ ᱡᱟᱹᱛ ᱛᱟᱢ ᱫᱷᱚᱨᱚᱢ ᱛᱟᱢ᱾ ᱩᱨᱩᱢ ᱛᱟᱢ ᱫᱚᱦᱚᱭ ᱛᱟᱢ᱾ ᱢᱟ ᱥᱟᱱᱟᱢ ᱠᱚᱜᱮ ᱯᱟᱺᱰᱩᱣᱟᱹ ᱢᱩᱞᱩᱠ ᱯᱟᱦᱴᱟ ᱠᱷᱚᱱ ᱟᱨ ᱢᱤᱫ ᱪᱷᱚᱴ ᱦᱩᱰᱤᱧ ᱠᱚᱫᱚ ᱞᱟᱥᱟᱲᱦᱮᱫ ᱫᱩᱞᱟᱹᱲ, ᱢᱟᱨᱟᱝ ᱠᱚᱫᱚ ᱜᱩᱱᱢᱟᱱ ᱡᱚᱦᱟᱨ ᱮᱢ ᱪᱟᱞ ᱠᱟᱛᱮᱫ ᱛᱮᱦᱮᱧᱟᱜ ᱠᱟᱹᱢᱤ ᱫᱤᱱᱟᱹᱢ ᱴᱤᱵᱷᱤ ᱱᱤᱭᱩᱡᱽ ᱫᱤᱱᱟᱹᱢ ᱞᱮᱠᱟ ᱟᱸᱡᱚᱢ ᱞᱟᱹᱜᱤᱫ ᱫᱤᱱᱟᱹᱢ ᱴᱤᱵᱷᱤ ᱵᱚᱱ ᱥᱟᱵᱥᱠᱨᱟᱭᱤᱵᱟ, ᱥᱚᱸᱜᱮ ᱵᱚᱱ ᱛᱟᱦᱮᱱ ᱢᱟ᱾ ᱡᱚᱦᱟᱨ᱾